ᱫᱟᱲᱮᱭᱟᱜᱼᱟ᱾ ᱟᱹᱫᱤᱵᱟᱹᱥᱤ ᱵᱟᱧᱪᱟᱜ ᱞᱟᱹᱜᱤᱫ ᱛᱮ ᱜᱷᱚᱴᱚᱱᱟ ᱟᱯᱮ ᱯᱮ ᱧᱮᱞ ᱟᱠᱟᱫᱼᱟ ᱪᱮ ᱵᱟᱝᱟ? ᱜᱟᱛᱮ ᱠᱚ, ᱤᱧ ᱜᱮ ᱨᱟᱡᱽᱠᱩᱢᱟᱨ ᱦᱮᱢᱵᱨᱚᱢ ᱟᱨ ᱟᱯᱮ ᱯᱮ ᱧᱮᱞ ᱮᱫᱟ ᱱᱚᱣᱟ ᱛᱟᱞᱮ ᱵᱷᱟᱭ ᱤᱰᱤᱴ ᱪᱮᱱᱮᱞ᱾ ᱱᱤᱭᱟᱹ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧ ᱫᱚ ᱱᱚᱝᱠᱟᱱ ᱢᱤᱫᱴᱟᱝ ᱵᱷᱤᱰᱤᱭᱳ ᱟᱹᱜᱩ ᱠᱟᱛᱮᱧ ᱥᱮᱴᱮᱨ ᱠᱟᱱᱟ ᱟᱯᱮ ᱠᱚ ᱥᱟᱢᱟᱝ ᱨᱮ᱾ ᱮᱛᱚᱦᱚᱵ ᱠᱷᱚᱱᱟᱜ ᱢᱩᱪᱟᱹᱫ ᱛᱮᱠᱚ ᱧᱮᱞ ᱯᱮ, ᱵᱟᱠᱷᱟᱡ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧ ᱠᱚ ᱦᱮᱡ ᱞᱮᱱᱟ ᱟᱞᱮ ᱟᱹᱛᱩ ᱨᱮ, ᱟᱨ ᱪᱮᱫᱟᱜ ᱠᱚ ᱦᱮᱡ ᱞᱮᱱᱟ, ᱪᱮᱫ ᱠᱷᱟᱹᱛᱤᱨ ᱠᱚ ᱦᱮᱡ ᱞᱮᱱᱟ, ᱟᱨ ᱪᱮᱫ ᱠᱷᱟᱹᱛᱤᱨ ᱠᱚ ᱮᱞᱟᱣᱩᱱᱥ ᱮᱫ ᱛᱟᱦᱮᱱᱟ, ᱥᱮ ᱪᱮᱫᱟᱜ ᱠᱚ ᱵᱷᱟᱥᱚᱱ ᱠᱚ ᱢᱟᱨᱟᱣᱮᱫ ᱛᱟᱦᱮᱱᱟ, ᱚᱱᱟ ᱨᱮᱱᱟᱜ ᱯᱩᱨᱟᱹ ᱵᱷᱤᱰᱤᱭᱳ ᱱᱚᱣᱟ ᱨᱮ ᱧᱮᱞ ᱠᱟᱛᱮ ᱵᱚᱱ ᱵᱩᱡᱽ ᱫᱟᱲᱮᱭᱟᱜᱼᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫ ᱠᱚ ᱠᱟᱹᱢᱤ ᱠᱟᱱᱟ ᱥᱮ ᱪᱮᱫ ᱠᱚᱠᱚ ᱪᱤᱠᱟᱹᱭᱮᱫᱟ, ᱚᱱᱟ ᱠᱚ ᱥᱟᱱᱟᱢᱟᱜ ᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚ ᱫᱮᱞᱟ ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱨᱮᱱᱟᱜ ᱵᱷᱤᱰᱤᱭᱳ ᱠᱚᱵᱚ ᱧᱮᱞ ᱞᱮᱜᱮ᱾ ᱞᱟᱹᱜᱤᱫ ᱛᱮᱠᱚ ᱠᱩᱨᱩᱢᱩᱴᱩᱭᱟ, ᱢᱮᱱᱠᱷᱟᱱ ᱟᱵᱚ ᱫᱚ ᱱᱚᱣᱟ ᱟᱹᱫᱤᱵᱟᱹᱥᱤ ᱠᱚ ᱞᱟᱹᱜᱤᱫ ᱛᱮ, ᱟᱹᱫᱤᱵᱟᱹᱥᱤ ᱵᱟᱧᱪᱟᱜ ᱞᱟᱹᱜᱤᱫ ᱛᱮ, ᱟᱹᱫᱤᱵᱟᱹᱥᱤᱭᱟᱜ ᱢᱟᱱ ᱥᱚᱢᱢᱟᱱ ᱵᱟᱧᱪᱟᱣ ᱨᱩᱣᱟᱹᱲ ᱞᱟᱹᱜᱤᱫ ᱛᱮᱜᱮ ᱛᱮᱦᱮᱧ ᱱᱚᱣᱟ ᱟᱵᱚ ᱠᱟᱨᱡᱚᱠᱨᱚᱢ ᱵᱚ ᱦᱩᱭ ᱦᱚᱪᱚᱭᱮᱫᱼᱟ᱾ ᱟᱫᱚ ᱚᱱᱟ ᱞᱟᱹᱜᱤᱫ ᱛᱮᱜᱮ ᱢᱟ ᱥᱟᱱᱟᱢ ᱠᱚᱴᱷᱮᱱ ᱟᱨᱫᱟᱥ ᱡᱮ ᱟᱯᱮ ᱢᱟ ᱱᱚᱛᱮ ᱥᱟᱢᱟᱝ ᱥᱮᱫ ᱜᱮ ᱦᱤᱡᱩᱜ ᱛᱟᱵᱚᱱ ᱯᱮ᱾ ᱞᱟᱦᱟ ᱥᱮᱫ ᱱᱚᱛᱮ ᱦᱤᱡᱩᱜ ᱯᱮ᱾ ᱱᱟᱥᱮᱱᱟᱜ ᱟᱥᱚᱞ ᱟᱥᱚᱞ ᱛᱮᱧ ᱞᱟᱹᱭᱟ ᱡᱮ ᱢᱚᱱᱤᱯᱩᱨ ᱨᱮ ᱪᱟᱞᱟᱣᱮᱱ 4 ᱢᱮ ᱟᱹᱫᱤᱵᱟᱹᱥᱤ ᱢᱚᱦᱤᱞᱟ ᱪᱮᱛᱟᱱ ᱨᱮ ᱱᱤᱨᱵᱚᱥᱛᱨᱚ ᱠᱟᱛᱮ, ᱩᱞᱚᱝᱜᱚ ᱠᱟᱛᱮ, ᱱᱚᱝᱠᱟᱱ ᱟᱵᱚ ᱞᱮᱠᱟᱱ ᱟᱛᱳ ᱟᱛᱳ ᱴᱚᱞᱟ ᱴᱚᱞᱟ ᱠᱚ ᱟᱥᱮᱱ ᱟᱠᱟᱫ ᱠᱚᱣᱟ᱾ ᱪᱮᱫᱟᱜ ᱠᱚ ᱟᱥᱮᱱᱮᱫ ᱠᱚᱣᱟ? ᱱᱩᱠᱩ ᱫᱚ ᱟᱹᱫᱤᱵᱟᱹᱥᱤ ᱠᱟᱨᱚᱱ ᱛᱮ᱾ ᱚᱠᱚᱭ ᱠᱚ ᱟᱥᱮᱱ ᱠᱟᱱᱟ? ᱦᱤᱱᱫᱩ ᱡᱟᱹᱛᱤ ᱜᱳᱥᱴᱤ ᱨᱮᱱ ᱢᱚᱭᱛᱤ ᱠᱚ ᱢᱮᱛᱟ ᱠᱚᱣᱟ ᱩᱱᱠᱩ ᱫᱚ᱾ ᱩᱱᱠᱩ ᱢᱚᱭᱛᱤ ᱡᱟᱹᱛᱤ ᱜᱳᱥᱴᱤ ᱪᱮᱫᱟᱜ ᱠᱚ ᱟᱥᱮᱱᱮᱫ ᱠᱚᱣᱟ, ᱪᱮᱫᱟᱜ ᱠᱚ ᱱᱚᱝᱠᱟᱭᱮᱫ ᱠᱚᱣᱟ? ᱠᱟᱨᱚᱱ ᱱᱩᱠᱩ, ᱩᱱᱠᱩ ᱢᱚᱭᱛᱤ ᱡᱟᱹᱛᱤ ᱜᱳᱥᱴᱤ ᱠᱚ ᱢᱮᱱ ᱠᱟᱱᱟ, ᱟᱞᱮ ᱦᱚᱸ ᱟᱹᱫᱤᱵᱟᱹᱥᱤ ᱞᱮᱯᱮ᱾ ᱢᱮᱱᱠᱷᱟᱱ ᱡᱚᱠᱷᱚᱱ ᱜᱮ ᱟᱢᱟᱜ ᱡᱩᱲᱩ ᱠᱚ ᱡᱚᱢᱟ, ᱟᱢᱟᱜ ᱠᱷᱮᱛ ᱠᱚ ᱨᱮᱡ ᱢᱮᱭᱟ, ᱛᱚᱠᱷᱚᱱ ᱜᱮ ᱛᱚ ᱟᱢ ᱦᱚᱸᱢ ᱵᱤᱨᱳᱫᱟ᱾ ᱴᱷᱤᱠ ᱱᱩᱠᱩ ᱠᱩᱠᱤ ᱡᱟᱹᱛᱤ ᱜᱳᱥᱴᱤ ᱟᱨ ᱱᱟᱜᱟ ᱡᱟᱹᱛᱤ ᱜᱳᱥᱴᱤ, ᱱᱩᱠᱩ ᱫᱚ ᱟᱹᱫᱤᱵᱟᱹᱥᱤ ᱠᱟᱱᱟ ᱠᱚ ᱟᱨ ᱱᱩᱠᱩ ᱫᱚ ST ᱠᱟᱱᱟ ᱠᱚ᱾ ᱱᱚᱣᱟ ST ᱨᱮ ᱡᱚᱠᱷᱚᱱ ᱦᱤᱡᱩᱜ ᱞᱟᱹᱜᱤᱫ ᱛᱮ ᱩᱱᱠᱩ ᱛᱚᱠᱷᱚᱱ ᱱᱚᱣᱟ ᱨᱮᱭᱟᱜ ᱠᱚ ᱵᱤᱨᱳᱫᱷᱮᱜᱼᱟ᱾ ᱟᱨ ᱵᱤᱨᱳᱫᱷ ᱠᱟᱨᱚᱱ ᱛᱮᱜᱮ ᱛᱮᱦᱮᱧ ᱟᱹᱫᱤᱵᱟᱹᱥᱤ ᱛᱟᱞᱟᱨᱮ ᱱᱚᱝᱠᱟ ᱫᱟᱝᱜᱟ ᱠᱚ ᱩᱱᱠᱩ ᱠᱚ ᱵᱮᱱᱟᱣ ᱨᱟᱠᱟᱵ ᱠᱮᱜᱼᱟ᱾ ᱯᱩᱨᱟᱹ ᱩᱞᱚᱝᱜᱚ ᱠᱟᱛᱮ ᱯᱮ ᱦᱚᱲ ᱠᱚ ᱛᱟᱦᱮᱸ ᱠᱟᱱᱟ᱾ ᱢᱤᱫ ᱦᱚᱲ ᱫᱚ ᱠᱚᱱᱚ ᱠᱚᱱᱚ ᱵᱟᱧᱪᱟᱣ ᱠᱟᱛᱮ ᱫᱟᱹᱲ ᱠᱮᱜᱼᱟᱭ ᱟᱨ ᱛᱷᱟᱱᱟ ᱨᱮ ᱚᱵᱷᱤᱡᱳᱜᱽ ᱠᱮᱜᱼᱟ᱾ ᱢᱮᱱᱠᱷᱟᱱ ᱛᱷᱟᱱᱟ ᱦᱚᱸ ᱚᱱᱟ ᱨᱮ ᱮᱠᱥᱮᱱ ᱵᱟᱭ ᱦᱟᱛᱟᱣ ᱞᱮᱜᱼᱟ᱾ ᱩᱱᱤ ᱞᱟᱹᱭ ᱠᱮᱜᱼᱟ, ᱨᱳᱦᱮᱫ ᱠᱮᱫᱮᱭᱟᱭ ᱟᱨ ᱮ ᱞᱟᱜᱟ ᱠᱮᱫᱮᱭᱟ᱾ ᱛᱚᱠᱷᱚᱱ ᱩᱱᱤ ᱠᱩᱲᱤ ᱦᱚᱯᱚᱱ ᱢᱤᱰᱤᱭᱟ ᱠᱚ ᱴᱷᱮᱱ ᱮ ᱪᱟᱞᱟᱣ ᱮᱱᱟ ᱟᱨ ᱢᱤᱰᱤᱭᱟ ᱴᱷᱮᱱ ᱮ ᱞᱟᱹᱭ ᱠᱮᱜᱼᱟ᱾ ᱢᱮᱱᱠᱷᱟᱱ ᱢᱤᱰᱤᱭᱟ ᱦᱚᱸ ᱯᱩᱨᱟᱹ ᱤᱱᱴᱟᱨᱱᱮᱴ ᱠᱚ ᱵᱚᱱᱫᱚ ᱠᱮᱫ ᱛᱟᱠᱚᱣᱟ, ᱵᱟᱠᱚ ᱯᱟᱥᱱᱟᱣ ᱦᱚᱪᱚ ᱟᱫᱟ᱾ ᱛᱤᱦᱤᱧ 76 ᱫᱤᱱ ᱯᱚᱨᱮ ᱛᱤᱦᱤᱧ ᱱᱚᱜᱼᱚ ᱱᱚᱝᱠᱟᱱᱟᱜ ᱵᱤᱵᱚᱥᱛᱨᱚ ᱜᱷᱚᱴᱚᱱᱟ ᱟᱵᱚ ᱛᱟᱞᱟᱨᱮ ᱦᱮᱡ ᱥᱮᱴᱮᱨ ᱮᱱᱟ᱾ ᱱᱤᱛᱚᱜ ᱫᱚ ᱱᱚᱣᱟ ᱨᱮᱭᱟᱜ ᱯᱩᱨᱟᱹ ᱠᱳᱞᱠᱟᱛᱟ, ᱫᱤᱞᱞᱤ, ᱡᱟᱭᱜᱟ ᱡᱟᱭᱜᱟ ᱨᱮ ᱯᱩᱨᱟᱹ ᱠᱚ ᱵᱤᱨᱳᱫᱷᱮᱜᱼᱟ᱾ ᱢᱮᱱᱠᱷᱟᱱ ᱡᱮᱦᱮᱛᱩ ᱟᱵᱚ ᱟᱹᱫᱤᱵᱟᱹᱥᱤ ᱦᱚᱲ ᱠᱟᱱᱟ ᱵᱚ, ᱟᱛᱳ ᱴᱚᱞᱟ ᱨᱮ ᱥᱟᱸᱜᱮ ᱦᱚᱲ ᱵᱚ ᱛᱟᱦᱮᱱᱟ᱾ ᱟᱵᱚᱨᱮᱱ 80%, ᱢᱟᱱᱮ 80 ᱵᱷᱟᱜᱽ ᱦᱚᱲ ᱫᱚ ᱟᱛᱳ ᱴᱚᱞᱟ ᱨᱮᱠᱚ ᱛᱟᱦᱮᱱᱟ᱾ ᱩᱱᱠᱩ ᱫᱚ ᱱᱚᱣᱟ ᱜᱷᱚᱴᱚᱱᱟ ᱱᱚᱝᱠᱟ ᱜᱷᱚᱴᱟᱜ ᱠᱟᱱᱟ ᱢᱮᱱᱛᱮ ᱵᱟᱠᱚ ᱵᱟᱰᱟᱭᱟ᱾ ᱟᱫᱚ ᱚᱱᱟ ᱦᱚᱛᱮᱡ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱩᱯᱨᱤᱢᱳ ᱥᱟᱞᱠᱷᱟᱱ ᱢᱩᱨᱢᱩᱭ ᱢᱮᱱᱮᱜᱼᱟ, ᱱᱤᱭᱟᱹ ᱵᱟᱨ ᱫᱚ ᱟᱛᱳ ᱟᱛᱳ ᱥᱮᱱ ᱠᱟᱛᱮ ᱟᱛᱳ ᱨᱮᱱ ᱦᱚᱲ ᱠᱚ ᱡᱟᱣᱨᱟ ᱟᱨ ᱵᱟᱠᱚ ᱡᱟᱣᱨᱟ, ᱟᱵᱚ ᱚᱸᱰᱮ ᱜᱮ ᱱᱚᱣᱟ ᱠᱩᱥ ᱯᱩᱛᱩᱞ ᱫᱚᱵᱚ ᱡᱮᱨᱮᱫᱟ᱾ ᱡᱟᱦᱟᱸ ᱛᱤᱱᱟᱹᱜ ᱦᱚᱲ ᱜᱮᱠᱚ ᱡᱟᱣᱨᱟᱜᱼᱟ, ᱤᱱᱟᱹᱜ ᱜᱟᱱ ᱦᱚᱲ ᱦᱚᱸᱛᱚ ᱠᱚ ᱵᱩᱡᱟ᱾ ᱟᱨ ᱡᱩᱫᱤ ᱱᱚᱝᱠᱟ ᱠᱟᱛᱮ ᱵᱟᱹᱭ ᱵᱟᱹᱭ ᱛᱮ ᱱᱚᱝᱠᱟᱱᱟᱜ ᱟᱵᱚᱣᱟᱜ ᱠᱟᱛᱷᱟ ᱵᱚ ᱞᱟᱹᱭ ᱯᱩᱥᱴᱟᱹᱣ ᱟᱠᱚᱣᱟ, ᱢᱮᱱᱮᱫ ᱠᱷᱟᱱ ᱡᱟᱹᱱᱤ ᱠᱷᱟᱱ ᱡᱚᱛᱚ ᱦᱚᱲ ᱜᱮᱠᱚ ᱵᱩᱡᱽ ᱨᱮᱭᱟᱜ ᱠᱚ ᱠᱩᱨᱩᱢᱩᱴᱩᱭ ᱜᱮᱭᱟ᱾ ᱟᱫᱚ ᱚᱱᱟ ᱞᱮᱠᱟᱛᱮ ᱛᱮᱦᱮᱧ ᱱᱚᱜᱼᱚᱭ ᱡᱮ ᱢᱚᱱᱤᱯᱩᱨ ᱨᱮᱭᱟᱜ ᱜᱷᱚᱴᱚᱱᱟ, ᱟᱥᱟᱢ ᱨᱮ ᱡᱟᱦᱟᱸ ᱞᱚᱠᱠᱷᱤ ᱩᱨᱟᱝ ᱪᱮᱛᱟᱱ ᱨᱮ ᱜᱷᱚᱴᱚᱱᱟ, ᱢᱚᱫᱽᱫᱷᱚ ᱯᱨᱚᱫᱮᱥ ᱨᱮ ᱡᱟᱦᱟᱸ ᱟᱵᱚᱨᱮᱱ ᱢᱤᱫ ᱯᱩᱨᱩᱥ ᱦᱚᱲ ᱡᱮᱨᱟᱣᱟᱭ ᱠᱟᱱᱟ ᱠᱚ, ᱚᱱᱟ ᱥᱳᱥᱟᱞ ᱢᱤᱰᱤᱭᱟ ᱨᱮ ᱯᱮᱯᱟᱨ ᱠᱚᱨᱮ ᱯᱩᱨᱟᱹ ᱯᱟᱥᱱᱟᱣ ᱟᱠᱟᱱᱟ᱾ ᱟᱨ ᱵᱟᱝᱜᱟᱞ ᱨᱮ ᱡᱟᱦᱟᱸ ᱜᱷᱚᱴᱚᱱᱟ ᱠᱚᱧ ᱥᱟᱵ ᱨᱟᱠᱟᱵ ᱠᱮᱫ, ᱢᱩ ᱥᱚᱰᱨᱟ, ᱡᱟᱦᱟᱸ ᱫᱚ ᱩᱛᱛᱚᱨ ᱵᱚᱝᱜᱚ ᱨᱮ ᱦᱩᱭ ᱞᱮᱱᱟ ᱯᱮᱭᱟ ᱢᱚᱦᱤᱞᱟ ᱪᱮᱛᱟᱱ ᱨᱮ, ᱢᱟᱱᱫᱷᱮᱨ ᱦᱤᱞᱳᱜ ᱜᱷᱚᱴᱚᱱᱟ ᱜᱮ ᱱᱤᱛᱚᱜ ᱦᱚᱸ ᱥᱳᱥᱟᱞ ᱢᱤᱰᱤᱭᱟ ᱨᱮ ᱪᱟᱞᱟᱜ ᱠᱟᱱ ᱜᱮᱭᱟ᱾ ᱫᱟᱜ ᱥᱮᱫ ᱟᱨ ᱨᱟᱪᱟ ᱥᱮᱫ ᱠᱷᱮᱞᱣᱟ ᱠᱟᱛᱮ ᱠᱚ ᱧᱩ ᱦᱚᱪᱚᱭᱮ ᱠᱟᱱᱟ ᱢᱤᱫᱴᱮᱱ ᱢᱚᱦᱤᱞᱟ, ᱟᱯᱮ ᱞᱮᱠᱟᱱᱤᱡ ᱜᱮ᱾ ᱟᱫᱚ ᱟᱹᱰᱤ ᱫᱩᱨᱵᱷᱟᱜᱽᱜᱚ ᱵᱤᱥᱚᱭ ᱟᱵᱚ ᱛᱟᱞᱟᱨᱮ, ᱟᱵᱚ ᱪᱮᱛᱟᱱ ᱨᱮ ᱱᱚᱜᱼᱚ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱮᱱᱛᱮ ᱨᱮᱦᱚᱸ ᱟᱵᱚᱣᱟᱜ ᱡᱤᱣᱤ ᱵᱟᱭ ᱨᱟᱜ ᱮᱜᱼᱟ᱾ ᱟᱫᱚ ᱡᱟᱛᱮ ᱟᱵᱚ ᱱᱚᱣᱟ ᱡᱚᱛᱚ ᱦᱚᱲ ᱵᱚ ᱵᱩᱡᱽ ᱠᱟᱛᱮ ᱵᱚ ᱵᱤᱪᱟᱹᱨᱟ, ᱟᱨ ᱚᱱᱟ ᱞᱟᱹᱜᱤᱫ ᱛᱮᱜᱮ ᱛᱮᱦᱮᱧ ᱱᱚᱣᱟ ᱯᱨᱚᱛᱤᱵᱟᱫ ᱵᱚ ᱵᱮᱱᱟᱣ ᱨᱟᱠᱟᱵ ᱟᱠᱟᱫᱼᱟ᱾ ᱠᱩᱪ ᱯᱩᱛᱩᱞ ᱛᱟᱞᱟᱛᱮ ᱟᱵᱚ ᱵᱚ ᱡᱟᱜᱣᱟᱨᱚᱜᱼᱟ, ᱡᱩᱢᱤᱫᱚᱜᱼᱟ ᱵᱚ, ᱟᱨ ᱱᱚᱣᱟ ᱵᱚ ᱠᱮᱴᱮᱡ ᱫᱟᱲᱮᱭᱟᱜᱼᱟ᱾ ᱪᱮᱫ ᱞᱮᱠᱟ ᱨᱮᱵᱚ ᱠᱮᱴᱮᱡ ᱫᱟᱲᱮᱭᱟᱜᱼᱟ? ᱦᱩᱰᱤᱧ ᱧᱚᱜ ᱢᱤᱫᱴᱮᱱ ᱩᱫᱟᱦᱚᱨᱚᱱ ᱤᱧ ᱞᱟᱹᱭᱟ᱾ ᱡᱩᱫᱤ ᱟᱯᱮ ᱱᱚᱣᱟ ᱯᱮ ᱩᱫᱟᱦᱚᱨᱚᱱ ᱯᱮ ᱞᱟᱹᱭ ᱠᱷᱟᱱ, ᱡᱟᱹᱱᱤᱡ ᱠᱷᱟᱱ ᱟᱯᱮᱭᱟᱜ ᱢᱚᱱᱮ ᱡᱤᱣᱤ ᱛᱷᱚᱲᱟ ᱛᱮᱡᱽ ᱵᱟᱲᱦᱟᱜᱼᱟ᱾ ᱦᱤᱱᱫᱩ ᱥᱚᱢᱟᱡᱽ ᱨᱮ ᱢᱤᱫᱴᱮᱱ ᱜᱷᱚᱴᱚᱱᱟ ᱛᱟᱦᱮᱸ ᱠᱟᱱᱟ, ᱥᱚᱛᱤᱫᱟᱦᱚ ᱯᱨᱚᱛᱷᱟ, ᱡᱟᱦᱟᱸ ᱫᱚ ᱡᱟᱶᱟᱭ ᱠᱚᱲᱟᱭ ᱜᱚᱡ ᱞᱮᱱᱠᱷᱟᱱ ᱵᱟᱹᱦᱩ ᱠᱩᱲᱤ ᱫᱚ ᱩᱱᱤ ᱥᱟᱞᱟᱜ ᱠᱚ ᱨᱟᱯᱟᱜ ᱜᱚᱡᱮ ᱠᱟᱱ ᱛᱟᱦᱮᱱᱟ᱾ ᱚᱱᱟ ᱧᱮᱞᱛᱮ ᱨᱟᱡᱟ ᱨᱟᱢ ᱢᱳᱦᱚᱱ ᱨᱟᱭ ᱪᱤᱱᱛᱟᱹ ᱵᱷᱟᱵᱽᱱᱟ ᱠᱮᱜᱼᱟᱭ, ᱵᱤᱪᱟᱹᱨ ᱠᱮᱜᱼᱟᱭ, ᱱᱚᱣᱟ ᱫᱚ ᱟᱹᱰᱤ ᱢᱟᱨᱟᱝ ᱵᱟᱹᱲᱤᱡ ᱠᱟᱹᱢᱤ ᱠᱟᱱᱟ, ᱵᱟᱹᱲᱤᱡᱚᱜ ᱠᱟᱱᱟ ᱱᱚᱣᱟ ᱫᱚ, ᱱᱚᱣᱟ ᱤᱧᱤᱧ ᱵᱤᱨᱳᱫᱟ᱾ ᱢᱮᱱᱠᱷᱟᱱ 99% ᱦᱚᱲ ᱚᱱᱟ ᱵᱤᱨᱳᱫ ᱠᱟᱹᱢᱤ ᱨᱮ ᱵᱟᱫᱷᱟ ᱠᱚ ᱮᱢᱟ ᱫᱮᱭᱟ, ᱵᱟᱠᱚ ᱦᱩᱭ ᱦᱚᱪᱚ ᱛᱟᱭᱟ᱾ 100 ᱨᱮ 99 ᱦᱚᱲ ᱠᱚ ᱢᱮᱱᱟ, "ᱵᱟᱝᱟ, ᱱᱚᱣᱟ ᱵᱟᱝ ᱦᱩᱭᱩᱜᱼᱟ, ᱦᱤᱱᱫᱩ ᱥᱚᱢᱟᱡᱽ ᱫᱚ ᱱᱚᱝᱠᱟᱱ ᱜᱮ ᱯᱨᱚᱛᱷᱟ ᱠᱟᱱᱟ, ᱱᱚᱝᱠᱟ ᱜᱮ ᱪᱟᱞᱟᱜᱼᱟ᱾" ᱢᱮᱱᱠᱷᱟᱱ ᱩᱱᱤ ᱠᱮᱴᱮᱡ ᱥᱟᱺᱦᱤᱡ ᱮ ᱠᱩᱨᱩᱢᱩᱴᱩ ᱠᱮᱜᱼᱟ, ᱵᱟᱝᱢᱟ ᱤᱧ ᱱᱚᱣᱟᱧ ᱵᱤᱨᱳᱫ ᱜᱮᱭᱟ, ᱟᱨ ᱠᱟᱹᱢᱤ ᱨᱮ ᱪᱷᱩᱴᱟᱹᱣ ᱮᱱᱟᱭ᱾ ᱟᱹᱰᱤ ᱫᱟᱞ ᱛᱚᱞ ᱚᱛᱛᱟᱪᱟᱨ, ᱨᱟᱦᱟᱡᱟᱹᱱᱤ ᱩᱱᱤ ᱪᱮᱛᱟᱱ ᱨᱮ ᱦᱩᱭᱱᱟ, ᱚᱲᱟᱜ ᱠᱷᱚᱱᱟᱜ ᱠᱚ ᱞᱟᱜᱟ ᱠᱮᱫᱮᱭᱟ᱾ ᱢᱮᱱᱠᱷᱟᱱ ᱩᱱᱤᱭᱟᱜ ᱦᱮᱞᱳ᱾ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱚᱦᱤᱞᱟ ᱵᱤᱨᱳᱫᱷᱤ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱚᱦᱤᱞᱟ ᱵᱤᱨᱳᱫᱷᱤ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱫᱩᱱᱤᱭᱟᱨ ᱟᱹᱫᱤᱵᱟᱹᱥᱤ ᱮᱠ ᱦᱳ᱾ ᱮᱠ ᱦᱳ᱾ ᱫᱩᱱᱤᱭᱟᱨ ᱟᱹᱫᱤᱵᱟᱹᱥᱤ ᱮᱠ ᱦᱳ᱾ ᱮᱠ ᱦᱳ᱾ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱮᱱ ᱵᱤᱨᱮᱱ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱫᱩᱱᱤᱭᱟᱨ ᱟᱹᱫᱤᱵᱟᱹᱥᱤ ᱮᱠ ᱦᱳ᱾ ᱮᱠ ᱦᱳ᱾ ᱫᱩᱱᱤᱭᱟᱨ ᱟᱹᱫᱤᱵᱟᱹᱥᱤ ᱮᱠ ᱟᱪᱪᱷᱟ, ᱱᱚᱜᱼᱚᱭ ᱡᱮ ᱟᱯᱮ ᱛᱟᱞᱟᱨᱮ ᱡᱟᱦᱟᱸ ᱠᱟᱛᱷᱟ ᱠᱚ, ᱵᱤᱪᱟᱹᱨ ᱠᱚ ᱤᱧᱤᱧ ᱥᱟᱵ ᱨᱟᱠᱟᱵ ᱠᱮᱜᱼᱟ, ᱟᱫᱚ ᱟᱯᱮᱭᱟᱜ ᱢᱚᱱᱮ ᱡᱤᱣᱤ ᱛᱮ ᱠᱤᱝᱵᱟ ᱡᱟᱦᱟᱸᱭ ᱞᱟᱹᱴᱩ ᱯᱷᱳᱱ ᱯᱮ ᱵᱮᱵᱚᱦᱟᱨᱟ, ᱟᱪᱪᱷᱟ, ᱱᱚᱣᱟ ᱜᱷᱚᱴᱚᱱᱟ ᱟᱯᱮ ᱯᱮ ᱧᱮᱞ ᱟᱠᱟᱫᱼᱟ ᱪᱮ ᱵᱟᱝᱟ? ᱥᱳᱥᱟᱞ ᱢᱤᱰᱤᱭᱟ ᱨᱮ ᱱᱤᱛᱚᱜ ᱱᱚᱣᱟ ᱟᱹᱥᱩᱨᱚᱜ ᱠᱟᱱᱟ, ᱟᱹᱰᱤ ᱦᱚᱲ ᱠᱚ ᱱᱚᱣᱟ ᱠᱚ ᱵᱤᱨᱳᱫᱷᱮᱜᱼᱟ, ᱟᱹᱰᱤ ᱡᱟᱭᱜᱟ ᱨᱮ ᱱᱚᱝᱠᱟᱱᱟᱜ ᱯᱨᱚᱛᱤᱵᱟᱫ ᱧᱮᱞᱚᱜᱚᱜ ᱠᱟᱱᱟ᱾ ᱟᱫᱚ ᱱᱚᱣᱟ ᱟᱵᱚ ᱵᱚ ᱡᱟᱦᱟᱸ ᱵᱚ ᱦᱩᱭ ᱦᱚᱪᱚ ᱠᱮᱫᱟ, ᱴᱷᱤᱠ ᱦᱩᱭ ᱞᱮᱱᱟ ᱪᱮ ᱵᱟᱝᱟ? ᱫᱩᱠ ᱟᱨ ᱥᱩᱠ ᱫᱚ ᱟᱵᱚ ᱜᱮ ᱵᱩᱡᱽ ᱞᱟᱜᱟᱣ ᱵᱚᱱᱟ ᱥᱮ, ᱮᱴᱟᱜ ᱦᱚᱲ ᱫᱚ ᱵᱟᱝ᱾ ᱵᱩᱡᱽ ᱠᱮᱫᱟ? ᱡᱟᱦᱟᱸ ᱵᱚᱱ ᱧᱮᱞᱟ, ᱡᱟᱦᱟᱸ ᱵᱟᱹᱲᱤᱡᱟᱜ, ᱚᱱᱟ ᱫᱚ ᱵᱟᱹᱲᱤᱡ ᱜᱮᱭᱟ᱾ ᱵᱮᱥᱟᱜ ᱫᱚ ᱵᱮᱥ ᱜᱮᱭᱟ᱾ ᱦᱟᱯᱮᱱ ᱫᱤᱱ ᱨᱮ ᱵᱷᱟᱞᱟ ᱡᱟᱭᱜᱟ ᱯᱟᱞᱮᱱ ᱟᱵᱚ ᱟᱛᱳ ᱨᱮ ᱥᱮᱸᱜᱮᱞ ᱜᱮ᱾ ᱟᱵᱚ ᱴᱩᱠᱩ ᱦᱮᱱᱟᱜ ᱵᱚᱱᱟ᱾ ᱟᱵᱚ ᱜᱩᱥᱴᱤ ᱦᱚᱲ ᱫᱚ ᱡᱚᱛᱚ ᱦᱚᱲ ᱜᱮ ᱜᱚᱲᱚ ᱜᱚᱯᱚᱲᱚ ᱦᱩᱭᱩᱜᱼᱟ᱾ ᱟᱨ ᱱᱚᱣᱟ ᱫᱚ ᱥᱚᱨᱠᱟᱨᱟᱜ ᱠᱤᱪᱷᱩ ᱩᱥᱠᱟᱹᱱᱤ ᱛᱮᱜᱮ ᱱᱚᱣᱟ ᱫᱚ ᱵᱟᱹᱲᱤᱡ ᱦᱩᱭᱩᱜ ᱠᱟᱱᱟ᱾ ᱱᱩᱱ ᱢᱟᱨᱟᱝ ᱵᱟᱹᱲᱤᱡ ᱫᱚ ᱪᱮᱫᱟᱜ ᱦᱩᱭᱩᱜᱼᱟ? ᱦᱮᱸ? ᱟᱫᱚ ᱱᱤᱛᱚᱜ ᱟᱵᱚ ᱢᱚᱱᱮ ᱡᱤᱣᱤ ᱨᱮ ᱟᱯᱮ ᱦᱚᱸ ᱵᱤᱪᱟᱹᱨ ᱯᱮ, ᱧᱮᱞ ᱯᱮ, ᱱᱚᱣᱟ ᱠᱚ ᱯᱷᱮᱥᱵᱩᱠ ᱨᱮ ᱠᱚ ᱧᱮᱞᱮᱫ ᱜᱮᱭᱟ, ᱠᱚᱲᱟ ᱜᱤᱫᱽᱨᱟᱹ ᱠᱩᱲᱤ ᱜᱤᱫᱽᱨᱟᱹ ᱫᱚ, ᱚᱞᱚᱜ ᱯᱟᱲᱦᱟᱣ ᱜᱤᱫᱽᱨᱟᱹ ᱫᱚᱠᱚ ᱧᱮᱞᱮᱫ ᱜᱮᱭᱟ, ᱛᱚ ᱧᱮᱞ ᱠᱟᱛᱮ ᱜᱟᱨᱡᱮᱱ ᱵᱟᱠᱚ ᱞᱟᱹᱭ ᱟᱠᱚ ᱠᱟᱱᱟ᱾ ᱦᱮᱸ, ᱟᱫᱚ ᱪᱚᱨᱪᱟ ᱫᱚᱨᱠᱟᱨ ᱠᱟᱱᱟ, ᱟᱵᱚ ᱫᱤᱠᱩ ᱠᱚᱫᱚ ᱠᱚ ᱪᱚᱨᱪᱟᱭᱟ᱾ ᱜᱚ ᱵᱟᱵᱟ ᱴᱷᱮᱱ ᱠᱚ ᱞᱟᱹᱭᱟ, "ᱢᱟ, ᱟᱨᱦᱚᱸ ᱢᱟ, ᱮᱴᱟ ᱠᱤ ᱵᱚᱴᱮ, ᱮᱴᱟ ᱠᱤ?" ᱟᱨ ᱟᱵᱚ ᱫᱚ ᱚᱱᱟ ᱵᱟᱠᱚ ᱧᱮᱞᱟ᱾